ᱚᱠᱟ ᱥᱮᱫ ᱟᱫᱚ ᱵᱚᱱ ᱪᱟᱞᱟᱜᱼᱟ ᱭᱟ? ᱱᱩᱭ ᱚᱰᱜᱟ ᱦᱚᱸ ᱚᱠᱟ ᱥᱮᱫ ᱞᱮᱠᱟᱛᱮ ᱰᱟᱦᱟᱨᱮ ᱩᱫᱩᱜ ᱠᱟᱜ ᱵᱚᱱᱟᱭ? ᱦᱳᱭ, ᱚᱱᱟ ᱜᱮᱪᱚ ᱮᱱᱟᱝ ᱨᱤᱧ ᱢᱮᱱ ᱞᱮᱫᱟ, ᱚᱸᱰᱮ ᱵᱚᱱ ᱠᱩᱞᱤ ᱠᱚᱣᱟ᱾ ᱩᱱᱤ ᱠᱷᱟᱡ ᱫᱚᱭᱟ ᱵᱚᱱ ᱠᱩᱞᱤᱭᱟ᱾ ᱮ ᱵᱚᱭᱦᱟ, ᱦᱟᱯᱮ᱾ ᱭᱟ, ᱚᱱᱟ ᱮᱰᱨᱮᱥ ᱮᱢ ᱞᱟᱹᱭ ᱫᱟᱲᱮᱭᱟᱞᱮᱭᱟ? ᱚᱱᱟ ᱮᱰᱨᱮᱥ? ᱚᱠᱟ ᱥᱮᱫ ᱟᱫᱚ ᱭᱟᱭ ᱞᱟᱹᱭᱟᱫ ᱵᱚᱱᱟ ᱱᱩᱭ ᱜᱩᱝᱲᱟᱹ ᱫᱚ? ᱵᱟᱹᱧ ᱵᱩᱡᱷᱟᱹᱣ ᱞᱮᱫ ᱛᱟᱭᱟ ᱨᱚᱲ᱾ ᱚᱱᱠᱟ ᱛᱮᱦᱚᱸ ᱰᱟᱦᱟᱨ ᱜᱮ ᱵᱟᱹᱧ ᱧᱮᱞ ᱧᱟᱢᱮᱫ ᱠᱟᱱ᱾ ᱦᱮᱸ, ᱱᱩᱭ ᱫᱚ ᱤᱱᱟᱹᱜ ᱜᱮᱵᱚᱱ ᱠᱩᱞᱤᱭᱮᱭᱟ, ᱤᱧ ᱫᱚ ᱵᱟᱹᱧ ᱵᱩᱡᱷᱟᱹᱣ ᱞᱮᱫ ᱛᱟᱭᱟ᱾ ᱫᱮᱞᱟ ᱵᱚᱱ ᱦᱟᱱᱛᱮ ᱮᱴᱟᱜ ᱦᱚᱲ ᱵᱚᱱ ᱠᱩᱞᱤ ᱠᱚᱣᱟ᱾ ᱱᱩᱭᱟᱜ ᱧᱩᱛᱩᱢ ᱦᱩᱭᱩᱜ ᱠᱟᱱᱟ ᱥᱚᱵᱮᱱ᱾ ᱦᱚᱲ ᱫᱚᱠᱚ ᱢᱮᱛᱟᱭᱟ ᱥᱚᱵᱮᱱ ᱢᱩᱜᱽᱲᱟᱹ᱾ ᱞᱟᱹᱭ ᱫᱚ ᱴᱷᱤᱠ ᱜᱮ ᱞᱟᱹᱭ ᱠᱚᱣᱟ, ᱠᱤᱱᱛᱩ ᱪᱮᱫ ᱦᱚᱸ ᱵᱟᱭ ᱵᱩᱡᱷᱟᱹᱣ ᱦᱚᱪᱚ ᱫᱟᱲᱮᱭᱟᱠᱚᱣᱟ᱾ ᱫᱟᱭᱟ, ᱜᱚᱴᱟ ᱜᱮ ᱦᱚᱲ, ᱚᱠᱟ ᱥᱮᱫ ᱨᱤᱧ ᱟᱹᱰᱩᱭᱟ? ᱜᱟᱡᱟᱲ ᱦᱚᱸ ᱵᱟᱹᱧ ᱧᱟᱢ ᱮᱫᱟ, ᱟᱹᱰᱤ ᱡᱳᱨ ᱢᱟ ᱵᱮᱥᱛᱮ ᱩᱥᱩᱨ ᱫᱤᱧ ᱠᱟᱱ᱾ ᱚᱱᱛᱮ ᱜᱮ ᱜᱟᱡᱟᱲ, ᱚᱸᱰᱮ ᱜᱮᱧ ᱟᱹᱰᱩᱭᱟ, ᱵᱮᱥᱛᱮ ᱩᱥᱩᱨ ᱛᱟᱠᱟᱣ ᱠᱟᱹᱫᱤᱧᱟ᱾ ᱚᱸᱰᱮ ᱜᱮᱧ ᱟᱹᱰᱩᱭᱟ, ᱟᱹᱰᱤ ᱡᱳᱨ ᱜᱮᱭᱟ᱾ ᱦᱟᱭ ᱨᱮ, ᱦᱟᱭ ᱨᱮ, ᱦᱟᱭ ᱨᱮ᱾ ᱟᱹᱰᱤ ᱥᱩᱠᱤᱧ ᱵᱩᱡᱷᱟᱹᱣ ᱠᱮᱫᱟ ᱭᱟ᱾ ᱱᱩᱭ ᱫᱚ ᱚᱠᱟᱨᱮ ᱟᱹᱰᱩᱭᱮᱫᱟ? ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱦᱚᱯᱱᱟ, ᱦᱚᱯᱱᱟ ᱠᱟᱬᱟ᱾ ᱞᱟᱹᱭᱟᱭ ᱯᱩᱥᱤ ᱢᱮᱫ ᱛᱟᱭ, ᱫᱤᱱ ᱫᱚ ᱧᱤᱫᱟᱹᱭ ᱢᱮᱛᱟᱜᱼᱟ ᱟᱨ ᱧᱤᱫᱟᱹ ᱫᱚ ᱫᱤᱱ᱾ ᱚᱠᱟᱨᱮᱧ ᱧᱟᱢᱟ ᱥᱤᱞᱟᱹᱭ ᱫᱚ? ᱦᱚᱲ ᱦᱚᱸ ᱵᱟᱠᱚ ᱧᱮᱞ ᱧᱟᱢᱚᱜ ᱠᱟᱱ ᱜᱮᱭᱟ᱾ ᱪᱩᱴᱤ ᱧᱩ ᱵᱷᱟᱭᱜᱚ ᱦᱚᱸ ᱵᱟᱹᱱᱩᱜ ᱛᱤᱧ ᱪᱮᱛᱟ ᱛᱮᱦᱮᱧ ᱫᱚ᱾ ᱦᱟᱹᱱᱤ ᱱᱤᱭᱟᱹ ᱢᱤᱫ ᱦᱚᱲᱤᱧ ᱧᱟᱢ ᱠᱮᱫᱮᱭᱟ, ᱦᱟᱹᱱᱤ᱾ ᱵᱚᱭᱦᱟ, ᱥᱤᱞᱟᱹᱭ ᱢᱮᱱᱟᱜ ᱛᱟᱢᱟ? ᱥᱤᱞᱟᱹᱭ ᱢᱮᱱᱟᱜ ᱛᱟᱢᱟ? ᱮᱭ, ᱥᱤᱞᱟᱹᱭ ᱢᱮᱱᱟᱜ ᱛᱟᱢᱟ? ᱪᱩᱴᱤ ᱧᱩ ᱞᱟᱹᱜᱤᱫ ᱪᱩᱴᱤ, ᱥᱤᱞᱟᱹᱭ ᱢᱮᱱᱟᱜ ᱛᱟᱢᱟ? ᱮᱱᱟᱱ ᱠᱷᱚᱱ ᱠᱤᱱᱛᱩ ᱠᱚᱧ ᱧᱮᱞᱮᱫ ᱢᱮᱭᱟ, ᱪᱮᱫ ᱠᱚᱪᱚᱝ ᱨᱚᱲ ᱫᱟ ᱟᱹᱣᱲᱤ ᱜᱮ᱾ ᱟᱢ ᱫᱚ ᱢᱮᱱᱫᱟ ᱪᱮᱫ ᱤᱧ ᱵᱮᱸᱜᱟ ᱜᱮᱭᱟ, ᱵᱟᱹᱧ ᱧᱮᱞ ᱞᱮᱱᱟ? ᱦᱮᱸ? ᱮᱱᱟᱱ ᱠᱷᱚᱱ ᱠᱤᱱᱛᱩ ᱠᱚᱧ ᱥᱟᱢᱴᱟᱣ ᱟᱠᱟᱫ ᱛᱟᱢᱟ, ᱧᱮᱞ ᱢᱮ᱾ ᱪᱟᱞᱟᱣ ᱜᱚᱫᱚᱜ ᱢᱮ, ᱵᱟᱠᱷᱟᱱ ᱱᱤᱛᱚᱜ ᱫᱷᱤᱨᱤ ᱛᱮ ᱵᱚᱦᱚᱜ ᱞᱟᱝ ᱠᱩᱴᱟᱹᱢ ᱢᱮᱭᱟ᱾ ᱪᱮᱫ ᱮᱢ ᱨᱚᱲ ᱫᱟ? ᱮᱱᱟᱱ ᱠᱷᱚᱱᱤᱧ ᱢᱮᱱ ᱛᱷᱟᱠᱟᱣ ᱠᱟᱱᱟ, ᱥᱮ ᱵᱮᱸᱜᱟ ᱜᱮᱛᱮ ᱵᱚᱞᱮ ᱫᱟᱹᱲ ᱞᱟᱹᱜᱤᱫ ᱛᱷᱟᱠᱟᱣ᱾ ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱜᱳᱵᱤᱱ, ᱜᱳᱵᱤᱱ ᱵᱮᱸᱜᱟ᱾ ᱢᱮᱛᱟᱭᱟᱠᱚ ᱮᱴᱟᱜ, ᱟᱸᱡᱚᱢᱟᱭ ᱮᱴᱟᱜ᱾ ᱱᱚᱛᱮ ᱫᱮᱞᱟ, ᱦᱤᱡᱩᱜ ᱯᱮ᱾ ᱮᱭ, ᱫᱮᱞᱟ ᱦᱟᱸᱜ, ᱡᱚᱛᱚᱣᱟᱜ ᱧᱮᱞ ᱠᱟᱜ ᱤᱧ᱾ ᱤᱧ ᱵᱟᱰᱟᱭᱟ ᱱᱚᱰᱮᱱᱟᱜ ᱰᱟᱦᱟᱨ᱾ ᱫᱮᱞᱟ ᱥᱮ᱾ ᱫᱮᱞᱟ ᱦᱟᱸᱜ᱾ ᱫᱮᱞᱟ ᱥᱮ᱾ ᱟᱦᱟᱜ, ᱵᱟᱢ ᱯᱟᱹᱛᱭᱟᱹᱣ ᱦᱚᱪᱚ ᱞᱤᱫᱤᱧᱟ᱾ ᱮᱭ, ᱫᱮᱞᱟ, ᱤᱧ ᱡᱚᱛᱚ ᱰᱟᱦᱟᱨᱤᱧ ᱧᱮᱞ ᱠᱟᱫᱟ᱾ ᱦᱮᱸ, ᱟᱸᱡᱚᱢ ᱢᱮᱭᱟ, ᱟᱸᱡᱚᱢ ᱫᱤ ᱠᱟᱱᱟᱢ? ᱞᱟᱹᱭᱟᱭ ᱢᱮ, ᱦᱟᱹᱱᱤ ᱞᱟᱹᱭᱟᱭ ᱢᱮ᱾ ᱪᱮᱨᱮ ᱨᱮ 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 ᱨᱮ᱾ ᱠᱩᱥᱤ ᱢᱮᱱ ᱭᱟ, ᱟᱞᱚᱢ ᱪᱤᱱᱛᱟᱹᱜᱼᱟ ᱤᱧ ᱴᱷᱮᱡ᱾ ᱜᱚᱴᱟ ᱫᱮᱞᱟ᱾ ᱫᱮᱞᱟ᱾ ᱠᱚᱛᱮᱧ ᱤᱫᱤ ᱢᱮᱭᱟ᱾ ᱟᱞᱚᱯᱮ ᱪᱤᱱᱛᱟᱹᱭᱟ ᱭᱟ᱾ ᱫᱟᱹᱲ᱾ ᱚᱠᱚᱭᱴᱟᱜ ᱭᱟ? ᱵᱟᱢ ᱧᱮᱞ ᱴᱷᱤᱠᱤᱧ ᱠᱟᱱᱟ? ᱛᱟᱞᱟ ᱰᱟᱦᱟᱨ ᱨᱮ ᱛᱤᱸᱜᱩ ᱜᱟᱹᱰᱤ ᱠᱟᱱᱟ᱾ ᱢᱟᱭᱟᱢ ᱜᱮ ᱠᱚᱢᱟᱞᱟᱝ᱾ ᱮᱭ, ᱱᱤᱛ ᱛᱚᱨᱟᱝ ᱮᱢᱟᱢᱟ᱾ ᱮᱭ, ᱡᱟᱹᱨᱩᱲᱟᱢ ᱠᱟᱱᱟ᱾ ᱵᱟᱢ ᱧᱮᱞ ᱠᱷᱟᱡ ᱛᱟᱞᱟ ᱰᱟᱦᱟᱨ ᱨᱮ ᱪᱮᱫᱟᱜ ᱮᱢ ᱛᱤᱸᱜᱩ ᱠᱟᱱᱟ? ᱦᱮᱸ? ᱱᱤᱛ ᱛᱚᱨᱟ ᱯᱟᱲᱟᱣ ᱢᱮᱭᱟ᱾ ᱦᱮᱸ? ᱪᱮᱫ ᱵᱩᱡᱷᱟᱹᱣᱟᱭ ᱥᱮ ᱩᱱᱤ? ᱯᱟᱲᱟᱣ ᱮᱭᱟᱹᱧ᱾ ᱩᱱᱤ ᱯᱟᱲᱟᱣ ᱮᱭᱟᱹᱧ᱾ ᱱᱤᱛ ᱛᱚᱨᱟᱝ ᱮᱢᱟᱢᱟ᱾ ᱫᱟᱜ ᱛᱮᱛᱟᱝ ᱠᱟᱱᱟ᱾ ᱦᱮᱸ? ᱫᱟᱜ ᱛᱮᱛᱟᱝ ᱠᱮᱫ ᱢᱮᱭᱟ, ᱫᱟᱜ᱾ ᱤᱧ ᱤᱫᱤ ᱵᱚᱱᱟ ᱫᱟᱜ ᱧᱩ, ᱫᱮᱞᱟ᱾ ᱫᱮᱞᱟ ᱭᱟ᱾ ᱦᱮᱸ? ᱫᱮᱞᱟ, ᱫᱮᱞᱟ, ᱫᱮᱞᱟ᱾ ᱟᱞᱚ ᱵᱮᱱ ᱪᱤᱱᱛᱟᱹ, ᱫᱟᱜ ᱜᱮᱛᱚ᱾ ᱦᱮᱸ, ᱦᱮᱸ, ᱦᱮᱸ᱾ ᱴᱷᱤᱠ ᱜᱮᱭᱟ᱾ ᱴᱷᱤᱠ ᱜᱮᱭᱟ᱾ ᱵᱩᱡᱷᱟᱹᱣ ᱛᱟᱢ ᱱᱟᱦᱤ ᱛᱮ᱾ ᱦᱮᱸ? ᱪᱮᱫ? ᱚᱠᱟᱛᱮ? ᱚ᱾ ᱚᱠᱟᱛᱮ ᱪᱟᱞᱟᱣᱱᱟ ᱱᱩᱭ ᱫᱚ? ᱚᱠᱟᱛᱮ ᱪᱟᱞᱟᱣᱱᱟ ᱩᱱᱤ ᱦᱚᱸ? ᱛᱤᱱᱨᱮ ᱦᱤᱡᱩᱜᱼᱟ? ᱤᱧ ᱫᱚ ᱤᱧᱟᱜ ᱫᱷᱩᱱ ᱨᱮᱧ ᱛᱟᱦᱮᱱᱟ᱾ ᱤᱧ ᱥᱮᱨᱮᱧᱟ, ᱟᱸᱡᱚᱢᱟᱢ ᱭᱟ? ᱮᱭ, ᱟᱸᱡᱚᱢ ᱫᱟᱢ ᱥᱮ ᱵᱟᱝ? ᱤᱧ ᱥᱮᱨᱮᱧᱟ, ᱟᱢ ᱟᱸᱡᱚᱢ ᱢᱮ ᱟᱨ ᱮᱱᱮᱡ ᱡᱚᱝ ᱟᱞᱟᱝ, ᱴᱷᱤᱠ ᱜᱮᱭᱟ? ᱟᱢ ᱫᱚ ᱠᱟᱱᱟᱢ ᱢᱟᱹᱞᱤ ᱵᱟᱦᱟ, ᱤᱧ ᱫᱚ ᱠᱟᱹᱱᱟᱹᱧ ᱵᱷᱟᱶᱟᱨ᱾ ᱴᱮᱬᱮ ᱴᱮᱴᱮ ᱴᱮ, ᱴᱮᱬᱮ ᱴᱮᱴᱮ, ᱴᱮᱬᱮ ᱴᱮᱴᱮ ᱴᱮ ᱴᱮ᱾ ᱮᱭ, ᱚᱠᱟᱭᱮᱱᱟᱢ? ᱟᱸᱡᱚᱢ ᱫᱟᱢ ᱥᱮ ᱵᱟᱝ? ᱟᱞᱚᱵᱮᱱ ᱩᱠᱩᱜ ᱭᱟ, ᱛᱟᱹᱨᱩᱵ ᱠᱚ ᱡᱚᱢ ᱵᱮᱱᱟ᱾ ᱟᱨ ᱛᱟᱹᱨᱩᱵ ᱠᱚ ᱡᱚᱢ ᱞᱮᱵᱮᱱ ᱠᱷᱟᱱ ᱤᱧ ᱫᱚ ᱪᱤᱠᱟᱹᱛᱤᱧ ᱵᱟᱧᱪᱟᱣ ᱵᱮᱱᱟ? ᱪᱮᱫᱟᱜ ᱥᱮ ᱤᱧ ᱜᱤᱧ ᱵᱟᱧᱪᱟᱣ ᱵᱮᱱᱟ᱾ ᱤᱧ ᱡᱚᱛᱚᱣᱟᱜ ᱤᱧ ᱧᱮᱞ ᱟᱠᱟᱫᱼᱟ᱾ ᱟᱵᱮᱱ ᱵᱟᱵᱮᱱ ᱵᱟᱲᱟᱭᱟ ᱱᱚᱣᱟ ᱵᱤᱨ ᱨᱮᱭᱟᱜ᱾ ᱟᱨ ᱪᱮᱫ ᱮᱢ ᱢᱮᱱᱫᱟ? ᱚᱠᱟᱭᱮᱱᱟᱭ ᱩᱱᱤ ᱢᱤᱫ ᱦᱚᱲ ᱫᱚ ᱥᱟᱞᱟ? ᱰᱟᱦᱟᱨ? ᱪᱮᱫ ᱡᱩᱥ? ᱦᱮᱸ? ᱰᱟᱦᱟᱨ? ᱪᱮᱫ ᱡᱩᱥ? ᱦᱮᱸ? ᱰᱟᱦᱟᱨ? ᱪᱟᱞᱟᱣ ᱞᱮᱱ ᱜᱮ ᱦᱟᱱᱛᱮ᱾ ᱵᱟᱹᱱᱩᱜᱼᱟ᱾ ᱫᱟᱫᱟ, ᱫᱟᱜ ᱵᱟᱭ ᱧᱟᱢ ᱞᱮᱫᱟ᱾ ᱫᱟᱜ ᱵᱟᱭ ᱧᱟᱢ ᱞᱮᱫᱟ? ᱱᱩᱭ ᱠᱟᱬᱟ ᱵᱩᱭᱟᱹ ᱫᱚ ᱪᱮᱫ ᱛᱮᱭ ᱵᱟᱲᱟᱭᱟ? ᱤᱧ ᱧᱮᱞ ᱠᱟᱜ ᱫᱟᱜ ᱤᱧ ᱟᱹᱜᱩᱭᱟ᱾ ᱤᱧ ᱪᱟᱞᱟᱜ ᱠᱟᱱᱟ, ᱟᱵᱮᱱ ᱫᱩᱲᱩᱵᱚᱜ ᱵᱮᱱ, ᱤᱧ ᱪᱟᱞᱟᱜ ᱠᱟᱱᱟ, ᱤᱧ ᱟᱹᱜᱩᱭᱟ, ᱴᱷᱤᱠ ᱜᱮᱭᱟ? ᱦᱮᱸ, ᱚᱠᱟᱛᱮ ᱵᱟᱲᱟᱭᱮᱱᱟ? ᱪᱤᱞᱤ ᱠᱟᱬᱟ ᱠᱟᱬᱟ ᱜᱤᱫᱽᱨᱟᱹ ᱠᱚ ᱡᱟᱱᱟᱢ ᱠᱮᱫ ᱠᱚᱣᱟ, ᱫᱟᱜ ᱵᱟᱠᱚ ᱧᱟᱢ ᱫᱟᱲᱮᱭᱟᱜ ᱠᱟᱱᱟ᱾ ᱩᱱᱟᱹᱜ ᱰᱷᱮᱨ ᱫᱟᱜ ᱢᱮᱱᱟᱜᱼᱟ ᱱᱚᱣᱟ ᱫᱩᱱᱤᱭᱟᱹ ᱨᱮ, ᱫᱟᱜ ᱵᱟᱠᱚ ᱧᱟᱢ ᱞᱮᱫᱟ᱾ ᱪᱤᱞᱤ ᱵᱚᱠᱟ ᱜᱤᱫᱽᱨᱟᱹ ᱭᱟ, ᱤᱧ ᱠᱚ ᱢᱤᱛᱟᱹᱧᱟ ᱥᱟᱵᱟᱥ ᱠᱚᱲᱟ, ᱥᱟᱞᱟ᱾ ᱯᱩᱥᱤ ᱢᱮᱫ ᱠᱟᱱᱟ ᱵᱷᱟᱹᱭ, ᱡᱟᱦᱟᱸ ᱞᱮᱠᱟᱱᱟᱜ ᱫᱟᱜ ᱜᱮ ᱧᱮᱞ ᱧᱟᱢᱟ ᱟᱨ ᱡᱟᱦᱟᱸ ᱞᱮᱠᱟᱱ ᱰᱟᱹᱱ ᱵᱷᱩᱛ ᱠᱚᱦᱚᱸ ᱧᱮᱞ ᱧᱟᱢ ᱠᱚᱣᱟ ᱤᱧ ᱫᱚ᱾ ᱟᱨ ᱚᱱᱟᱛᱮ ᱩᱱᱟᱹᱜ ᱢᱚᱡᱽ ᱢᱚᱡᱽ ᱠᱩᱲᱤ ᱧᱮᱞ ᱧᱟᱢᱮᱫ ᱠᱚ, ᱟᱨ ᱱᱩᱠᱩ ᱫᱚ ᱪᱮᱫ? ᱦᱮᱸ? ᱢᱚᱱ ᱵᱟᱜᱟᱱ ᱨᱮ ᱜᱟᱛᱮ ᱡᱤᱭᱚᱱ ᱵᱮᱲᱟ ᱨᱮ ᱪᱮᱫᱟᱜ ᱜᱟᱛᱮ ᱫᱩᱞᱟᱹᱲ ᱜᱟᱛᱮᱢ ᱯᱟᱠᱤᱛᱤᱧ, ᱪᱮᱫᱟᱜ ᱜᱟᱛᱮ ᱫᱩᱞᱟᱹᱲ ᱜᱮᱢ ᱫᱚᱦᱚ ᱠᱟᱹᱫᱤᱧ᱾ ᱟᱢᱟᱜ ᱫᱩᱞᱟᱹᱲ ᱛᱤᱧ ᱫᱩᱞᱟᱹᱲ ᱠᱷᱟᱹᱡᱩᱜ ᱧᱟᱢ ᱫᱟᱜ᱾ ᱤᱱᱟᱹᱜ ᱥᱩᱠᱩᱱ ᱫᱟᱜ ᱧᱮᱞᱚᱜ ᱠᱟᱱᱟ ᱭᱟ, ᱩᱱᱟᱹᱜ ᱞᱤᱲᱤᱢ, ᱤᱱᱟᱹᱜ ᱞᱟᱹᱴᱩ ᱯᱩᱠᱷᱨᱤ᱾ ᱞᱟᱦᱟ ᱫᱚ ᱩᱱᱠᱤᱱ ᱤᱧ ᱟᱹᱜᱩ ᱠᱤᱱᱟ, ᱟᱫᱚ ᱦᱟᱸᱜ ᱟᱹᱜᱩᱭᱟ ᱢᱤᱫᱴᱮᱱ᱾ ᱟᱨ ᱠᱷᱟᱡ ᱠᱤᱱ ᱢᱤᱛᱟᱹᱧᱟ ᱫᱩ ᱱᱚᱢᱵᱚᱨᱤ ᱦᱚᱲ ᱠᱟᱱᱟᱢ᱾ ᱛᱤᱱᱟᱹᱜ ᱢᱚᱡᱽ ᱡᱤᱣᱤ ᱦᱚᱸ ᱵᱩᱡᱷᱟᱹᱜ ᱠᱟᱱᱟ, ᱯᱮᱭᱟ ᱛᱮᱛᱟᱝ ᱜᱮ ᱢᱮᱴᱟᱜ ᱞᱮᱠᱟ᱾ ᱩᱯᱷ, ᱫᱩᱞᱟᱹᱲ ᱨᱮᱭᱟᱜ ᱜᱷᱟᱴ ᱨᱮ ᱫᱟᱜ ᱤᱧ ᱧᱟᱢ ᱦᱚᱴᱚ ᱠᱟᱫᱟ, ᱩᱱᱟᱹᱜ ᱞᱤᱲᱤᱢ ᱥᱟᱞᱟ᱾ ᱟᱨᱮ ᱭᱟᱨ, ᱟᱨᱮ ᱡᱟᱦᱟᱸᱭᱟᱜ ᱠᱷᱮᱛ ᱨᱮᱧ ᱦᱮᱡ ᱠᱟᱱᱟ ᱥᱮ ᱪᱮᱫ ᱤᱧ ᱫᱚ? ᱡᱚᱱᱰᱨᱟ ᱜᱟᱡᱟᱲ ᱞᱮᱠᱟᱧ ᱟᱹᱭᱠᱟᱹᱣᱮᱫ ᱠᱟᱱ᱾ ᱱᱚᱝᱠᱟ ᱚᱱᱠᱟ ᱜᱤᱧ ᱫᱤᱥᱟᱹᱭᱮᱫᱟ᱾ ᱟᱪᱪᱷᱟ, ᱚᱠᱟᱭᱮᱱᱟ ᱠᱤᱱ ᱭᱟ? ᱚᱠᱟᱭᱮᱱᱟ ᱵᱮᱱ ᱭᱟ? ᱫᱟᱬᱟ ᱢᱟᱧ ᱫᱟᱬᱟ ᱠᱮᱫ, ᱱᱤᱛᱚᱜ ᱳᱭ, ᱦᱮᱸ ᱭᱟ, ᱫᱟᱜ ᱤᱧ ᱧᱟᱢ ᱠᱮᱫᱟ᱾ ᱫᱟᱜ ᱤᱧ ᱧᱟᱢ ᱠᱮᱫᱟ, ᱫᱟᱜ᱾ ᱫᱮᱞᱟ᱾ ᱩᱱᱤ ᱪᱮᱫ ᱨᱚᱲᱮᱫ ᱠᱟᱱ? ᱫᱮᱞᱟ ᱵᱚᱱ, ᱫᱮᱞᱟ᱾ ᱩᱱᱤ ᱪᱮᱫ ᱨᱚᱲᱮᱫ ᱠᱟᱱ? ᱩᱱᱤ ᱪᱮᱫ ᱨᱚᱲᱮᱫ ᱠᱟᱱ? ᱫᱟᱜ᱾ ᱫᱟᱜ ᱵᱚᱞᱮ ᱧᱟᱢ ᱠᱮᱫ᱾ ᱫᱮᱞᱟ ᱛᱮᱛᱟᱝ ᱠᱟᱛᱤᱧᱟ ᱧᱩ᱾ ᱫᱮᱞᱟ, ᱩᱱᱤ᱾ ᱫᱮᱞᱟ, ᱦᱤᱡᱩᱜ ᱵᱮᱱ᱾ ᱫᱟᱜ ᱧᱟᱢ ᱠᱮᱫᱟ ᱤᱧ᱾ ᱫᱮᱞᱟ, ᱥᱟᱯᱷᱟ ᱫᱟᱜ, ᱨᱤᱲᱤᱢ ᱨᱤᱲᱤᱢ ᱜᱟᱝᱜᱟ ᱡᱚᱞ ᱫᱟᱜ ᱞᱮᱠᱟ ᱧᱟᱢ ᱦᱚᱴᱚ ᱠᱟᱜ ᱤᱧ᱾ ᱦᱮᱸ, ᱡᱤᱣᱤ ᱨᱮᱜᱮ ᱤᱱᱟᱹᱜ ᱢᱚᱡᱽ ᱥᱚᱥᱚ ᱠᱟᱱᱟ᱾ ᱮ, ᱫᱮᱞᱟ, ᱫᱮᱞᱟ, ᱫᱟᱜ ᱫᱮᱞᱟᱭᱟ, ᱫᱷᱟᱹᱭ᱾ ᱫᱟᱜ ᱢᱮᱱᱟᱜ ᱥᱮ ᱨᱮ, ᱵᱩᱡᱷᱟᱹᱣᱟᱭ ᱢᱮᱥᱮ ᱡᱟᱦᱟᱸᱭ ᱜᱮ ᱢᱮᱱᱟᱜ ᱠᱚ᱾ ᱮ, ᱫᱟᱜ ᱢᱮᱱᱟᱜ᱾ ᱮ, ᱪᱮᱫ ᱫᱟᱜ? ᱱᱩᱭᱮᱢ ᱯᱟᱹᱛᱭᱟᱹᱣ ᱠᱟᱱᱟ, ᱱᱩᱭ? ᱠᱟᱬᱟ ᱵᱷᱩᱭᱟᱹ᱾ ᱢᱮᱛᱟᱣ ᱵᱤᱱᱟᱹ, ᱱᱚᱰᱮ ᱫᱟᱜ ᱠᱷᱟᱡ ᱪᱮᱫ ᱦᱚᱸ ᱵᱟᱹᱱᱩᱜᱼᱟ᱾ ᱮᱠᱮᱱ ᱜᱟᱡᱟᱲ ᱠᱟᱱᱟ, ᱜᱟᱡᱟᱲ᱾ ᱫᱟᱜ ᱢᱮᱱᱟᱜᱼᱟ, ᱫᱮᱞᱟ ᱤᱧ᱾ ᱱᱩᱭᱮᱢ ᱯᱟᱹᱛᱭᱟᱹᱣ ᱠᱟᱱᱟ, ᱱᱩᱭ? ᱫᱟᱜ᱾ ᱮ, ᱫᱮᱞᱟ᱾ ᱫᱮᱞᱟ, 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 ᱫᱮᱞᱟ᱾ ᱮ, ᱫᱮᱞᱟ᱾ ᱮ, ᱞᱟᱹᱭᱟᱭ ᱢᱮᱥᱮ ᱩᱱᱤ᱾ ᱫᱟᱜ ᱦᱚᱸᱰᱮ᱾ ᱤᱧ ᱵᱟᱲᱟᱭᱟ ᱤᱧ᱾ ᱫᱟᱜ ᱦᱚᱸᱰᱮ᱾